ᱤᱧᱟᱹᱜ ᱧᱩᱛᱩᱢ ᱫᱚ ᱨᱚᱵᱤᱞᱳᱪᱚᱱ ᱢᱩᱨᱢᱩ, ᱟᱛᱳ ᱫᱩᱞᱟᱹᱲᱜᱚᱲᱟ, ᱛᱷᱟᱱᱟ ᱥᱟᱹᱛᱩᱲᱤ, ᱡᱮᱞᱟ ᱯᱩᱨᱩᱞᱤᱭᱟᱹ᱾ ᱤᱧᱟᱹᱜ ᱚᱞ ᱢᱤᱫᱴᱟᱝ ᱚᱱᱚᱬᱦᱮ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱫᱚ ᱟᱛᱳ ᱫᱤᱥᱚᱢ ᱰᱟᱢᱟᱰᱳᱞᱮᱱ᱾ ᱛᱚ ᱢᱟ ᱮᱱᱠᱷᱟᱱ ᱟᱯᱮ ᱥᱟᱢᱟᱝ ᱨᱤᱧ ᱥᱚᱫᱚᱨ ᱮᱫᱟ᱾ ᱟᱛᱳ ᱫᱤᱥᱚᱢ ᱰᱟᱢᱟᱰᱳᱞᱮᱱ, ᱢᱟᱹᱡᱷᱤ ᱢᱟᱯᱟᱡᱤ ᱛᱟᱦᱮᱱ ᱛᱮ ᱪᱮᱫᱟᱜ ᱟᱛᱳ ᱫᱤᱥᱚᱢ ᱰᱟᱢᱟᱰᱳᱞᱮᱱ? ᱵᱟᱠᱚ ᱢᱚᱠᱟᱭᱮᱫᱟ, ᱵᱟᱠᱚ ᱡᱚᱠᱷᱟᱭᱮᱫᱟ, ᱵᱟᱠᱚ ᱨᱚᱯᱷᱟᱭᱮᱫᱟ ᱟᱛᱳ ᱫᱤᱥᱚᱢ᱾ ᱢᱟᱹᱡᱷᱤ ᱢᱟᱯᱟᱡᱤ ᱪᱮᱫ ᱠᱚ ᱪᱮᱠᱟᱭᱮᱫᱟ? ᱡᱚᱛᱚ ᱟᱛᱳ ᱨᱮ ᱢᱮᱱᱟᱜ ᱢᱟᱹᱡᱷᱤ ᱛᱷᱟᱱ, ᱢᱟᱹᱡᱷᱤ ᱠᱚ ᱠᱷᱟᱢ ᱠᱷᱩᱱᱴᱤ, ᱪᱮᱫᱟᱜ ᱵᱟᱠᱚ ᱵᱤᱪᱟᱹᱨ ᱩᱴᱤ ᱩᱴᱤ? ᱪᱮᱫᱟᱜ ᱵᱟᱠᱚ ᱫᱷᱟᱲᱟᱯ ᱛᱚᱣᱟ ᱞᱩᱴᱤ? ᱪᱮᱫᱟᱜ ᱠᱚ ᱛᱷᱤᱨ ᱟᱠᱟᱱ? ᱪᱮᱫᱟᱜ ᱠᱚ ᱧᱤᱨ ᱟᱠᱟᱱ? ᱪᱮᱫᱟᱜ ᱢᱟᱹᱡᱷᱤ ᱠᱚᱠᱚ ᱯᱟᱹᱦᱩᱲᱚᱜ ᱠᱟᱱ? ᱪᱮᱫᱟᱜ ᱢᱟᱯᱟᱡᱤ ᱠᱚᱠᱚ ᱛᱟᱹᱦᱩᱲᱚᱜ ᱠᱟᱱ? ᱚᱠᱚᱭ ᱠᱟᱱᱟᱭ ᱵᱟᱹᱭᱨᱤ? ᱥᱟᱵᱮᱭᱟᱵᱚᱱ ᱟᱹᱣᱨᱤ᱾ ᱪᱮᱫᱟᱜ ᱛᱤᱦᱤᱧ ᱵᱚᱭᱦᱟ ᱵᱚᱭᱦᱟ ᱵᱮᱱᱮ ᱵᱟᱹᱭᱨᱤ? ᱪᱮᱫᱟᱜ ᱵᱚᱭᱦᱟ ᱢᱤᱥᱤ ᱦᱤᱥᱟ ᱦᱤᱥᱤ? ᱩᱱᱤ ᱦᱚᱸᱭ ᱵᱚᱞᱚ ᱟᱠᱟᱱ, ᱩᱱᱤ ᱦᱚᱸᱭ ᱥᱚᱲᱚ ᱟᱠᱟᱱ, ᱩᱱᱤ ᱦᱚᱸᱭ ᱵᱤᱨ ᱟᱠᱟᱱ ᱨᱟᱡᱽᱟᱹᱨᱤ, ᱩᱱᱤ ᱦᱚᱸᱭ ᱥᱤᱵᱩᱲ ᱟᱠᱟᱱ ᱥᱤᱭᱟᱹᱡᱟᱹᱨᱤ᱾ ᱨᱟᱱᱮ ᱠᱚᱴᱮᱡ ᱮᱫᱟ, ᱵᱚᱢᱮ ᱚᱴᱮᱡ ᱮᱫᱟ, ᱥᱟᱶᱛᱟ ᱨᱮᱱᱟᱜ ᱥᱚᱛᱛᱟᱭ ᱯᱮᱴᱮᱡ ᱮᱫᱟ᱾ ᱨᱟᱹᱯᱩᱫ ᱮᱫᱟᱭ ᱫᱟᱲᱮ ᱥᱚᱱᱮᱨ ᱥᱟᱶᱛᱟ ᱟᱹᱨᱤ, ᱢᱟᱨᱟᱝ ᱵᱩᱨᱩ ᱜᱟᱲᱮ ᱫᱷᱟᱥᱟᱣ ᱮᱫᱟ᱾ ᱛᱮᱭᱟᱨ ᱮᱱᱟᱭ ᱛᱟᱭᱟᱝ, ᱱᱚᱣᱟ ᱫᱤᱥᱚᱢ ᱫᱚ ᱟᱭᱟᱝ, ᱡᱮᱢᱵᱮᱫ ᱮᱫᱟᱭ ᱢᱟᱹᱱᱢᱤᱭᱟᱜ ᱤᱱᱩ ᱵᱚᱨᱚ ᱢᱟᱭᱟᱝ᱾ ᱟᱛᱳ ᱫᱤᱥᱚᱢ ᱨᱮ ᱢᱟᱹᱱᱢᱤ ᱵᱟᱠᱚ ᱛᱤᱸᱜᱩ ᱫᱟᱲᱮᱭᱟᱜ ᱠᱟᱱᱟ ᱩᱱᱤᱭᱟᱜ ᱥᱟᱢᱟᱝ ᱥᱟᱢᱟᱝ᱾ ᱵᱚᱛᱚᱨ ᱛᱮ ᱛᱷᱟᱨ ᱛᱷᱟᱨ ᱡᱤᱣᱤ ᱠᱚᱴᱚ ᱠᱟᱛᱮ ᱛᱟᱦᱮᱱ ᱠᱟᱱᱟ ᱠᱚ ᱚᱱᱟ ᱵᱤᱨ ᱜᱟᱡᱟᱲ ᱠᱚᱨᱮ ᱚᱠᱚ ᱫᱟᱱᱟᱝ᱾ ᱚᱠᱚᱭ ᱟᱫᱚ ᱧᱮᱞ ᱥᱟᱢᱴᱟᱣᱟ? ᱥᱟᱱᱟᱢ ᱟᱛᱳ ᱫᱤᱥᱚᱢ ᱰᱟᱢᱟᱰᱳᱞᱮᱱ, ᱥᱟᱱᱟᱢ ᱟᱛᱳ ᱫᱤᱥᱚᱢ ᱰᱟᱢᱟᱰᱳᱞᱮᱱ᱾